ᱢᱟ ᱮᱱᱠᱷᱟᱱ ᱥᱟᱱᱟᱢ ᱠᱷᱚᱱᱟᱜ ᱢᱟᱲᱟᱝ ᱛᱮ ᱢᱟᱨᱟᱝ ᱠᱚᱫᱚ ᱡᱚᱦᱟᱨ ᱟᱨ ᱠᱟᱹᱴᱤᱡ ᱠᱚᱫᱚ ᱛᱷᱩᱢ ᱮᱢ ᱠᱟᱛᱮ ᱛᱮᱦᱮᱧ ᱫᱚ ᱫᱩᱠ ᱟᱨ ᱥᱩᱠ ᱨᱮᱱᱟᱜ ᱜᱤᱧ ᱛᱷᱩᱛᱤᱭᱟᱵᱚᱱ ᱠᱟᱱᱟ᱾ ᱢᱟᱹᱱᱢᱤ ᱡᱤᱭᱚᱱ ᱨᱮ ᱫᱩᱠ ᱟᱨ ᱥᱩᱠ ᱫᱚ ᱞᱮᱛᱟᱲ ᱜᱮ ᱢᱮᱱᱟᱜ ᱛᱟᱵᱚᱱᱟ᱾ ᱱᱩᱠᱤᱱᱟᱜ ᱨᱩᱯ ᱫᱚ ᱵᱷᱮᱜᱟᱨ ᱜᱮ ᱨᱮᱦᱚᱸ ᱱᱩᱠᱤᱱ ᱫᱚ ᱵᱚᱭᱦᱟ ᱜᱮᱵᱚᱱ ᱢᱚᱱᱮ ᱫᱟᱲᱮᱭᱟᱠᱤᱱᱟ᱾ ᱱᱩᱠᱤᱱ ᱥᱟᱞᱟᱜ ᱜᱟᱛᱮᱜ ᱞᱟᱹᱜᱤᱫ ᱛᱮᱜᱮ ᱪᱟᱸᱫᱚ ᱵᱚᱸᱜᱟ ᱫᱚ ᱱᱚᱣᱟ ᱫᱷᱩᱲᱤ ᱫᱷᱟᱹᱨᱛᱤ ᱨᱮ ᱠᱳᱞ ᱟᱠᱟᱫ ᱵᱚᱱᱟᱭ᱾ ᱢᱟᱹᱱᱢᱤ ᱡᱤᱭᱚᱱ ᱵᱤᱛᱟᱹᱣ ᱯᱟᱨᱚᱢ ᱪᱟᱞᱟᱜ ᱚᱠᱛᱚ ᱨᱮ ᱟᱵᱚᱛᱮ ᱩᱱᱠᱤᱱ ᱜᱟᱛᱮ ᱨᱮᱱᱟᱜ ᱵᱟᱝᱵᱚᱱ ᱨᱤᱠᱟᱹᱭ ᱨᱮᱦᱚᱸ, ᱱᱩᱠᱤᱱ ᱫᱚ ᱟᱹᱠᱤᱱᱟᱜ ᱚᱠᱛᱚ ᱨᱮᱫᱚ ᱠᱤᱱ ᱜᱟᱛᱮ ᱜᱚᱫᱚᱜ ᱜᱮᱭᱟ᱾ ᱟᱫᱚ ᱟᱭᱢᱟ ᱫᱤᱱ ᱫᱚ ᱵᱟᱝ ᱨᱮᱦᱚᱸ, ᱟᱵᱚ ᱟᱭᱢᱟ ᱫᱤᱱ ᱛᱟᱭᱚᱢ ᱟᱨ ᱵᱟᱝ ᱟᱭᱢᱟ ᱫᱤᱱ ᱛᱟᱭᱚᱢ ᱨᱮᱦᱚᱸ ᱱᱩᱠᱤᱱ ᱫᱚ ᱟᱹᱠᱤᱱ ᱛᱮᱜᱮ ᱟᱵᱚ ᱴᱷᱮᱱ ᱠᱤᱱ ᱵᱤᱞᱚᱱᱰ ᱜᱚᱫᱚᱜ ᱜᱮᱭᱟ᱾ ᱱᱚᱣᱟ ᱢᱟᱹᱱᱢᱤ ᱡᱤᱭᱚᱱ ᱨᱮ ᱚᱠᱚᱭᱟᱜ ᱡᱮ ᱥᱩᱠ ᱵᱟᱹᱱᱩᱜᱼᱟ ᱟᱨ ᱚᱠᱚᱭᱟᱜ ᱡᱮ ᱫᱩᱠ ᱵᱟᱹᱱᱩᱜᱼᱟ, ᱚᱱᱠᱟᱱ ᱢᱟᱹᱱᱢᱤ ᱧᱟᱢ ᱫᱚ ᱟᱡᱷᱟᱴ ᱜᱮᱭᱟ᱾ ᱥᱩᱠ ᱛᱟᱭᱚᱢ ᱫᱩᱠ ᱟᱨ ᱫᱩᱠ ᱛᱟᱭᱚᱢ ᱥᱩᱠ ᱫᱚ ᱞᱮᱛᱟᱲ ᱜᱮ ᱛᱟᱦᱮᱱ ᱛᱟᱵᱚᱱᱟ᱾ ᱟᱫᱚ ᱫᱩᱠ ᱡᱩᱫᱤ ᱟᱵᱚ ᱴᱷᱮᱱᱮ ᱦᱤᱡᱩᱜᱼᱟ, ᱩᱱ ᱫᱚ ᱟᱯᱱᱟᱨ ᱛᱮᱜᱮ ᱦᱩᱭᱩᱜ ᱛᱟᱵᱚᱱᱟ᱾ ᱟᱨ ᱥᱩᱠ ᱦᱚᱸ ᱡᱩᱫᱤ ᱦᱤᱡᱩᱜᱼᱟ, ᱩᱱᱤ ᱦᱚᱸ ᱟᱯᱱᱟᱨ ᱛᱮᱜᱮ ᱦᱩᱭᱩᱜ ᱛᱟᱵᱚᱱᱟ᱾ ᱱᱩᱠᱤᱱ ᱟᱵᱚ ᱴᱷᱮᱱ ᱠᱷᱚᱱ ᱫᱚ ᱵᱟᱝᱵᱚᱱ ᱜᱮᱫ ᱵᱷᱮᱜᱟᱨ ᱫᱟᱲᱮᱭᱟᱠᱤᱱᱟ᱾ ᱟᱵᱚ ᱴᱷᱮᱱ ᱠᱷᱚᱱ ᱠᱤᱱ ᱥᱟᱦᱟ ᱠᱷᱟᱱ ᱫᱚ ᱩᱱᱠᱤᱱ ᱫᱚ ᱟᱹᱠᱤᱱ ᱟᱹᱠᱤᱱ ᱛᱮᱜᱮ ᱠᱤᱱ ᱥᱟᱦᱟᱜᱼᱟ ᱟᱨ ᱟᱹᱠᱤᱱ ᱟᱹᱠᱤᱱ ᱛᱮᱜᱮ ᱠᱤᱱ ᱥᱳᱨᱳᱜᱼᱟ᱾ ᱡᱟᱱᱟᱢ ᱛᱚᱨᱟ ᱚᱠᱛᱚ ᱨᱮᱜᱮ ᱡᱟᱦᱟᱸ ᱵᱚᱱ ᱟᱹᱜᱩ ᱫᱟᱨᱟ ᱠᱟᱣᱱᱟ, ᱚᱠᱛᱚ ᱱᱟᱹᱯᱤᱛ ᱚᱱᱟ ᱫᱚ ᱵᱷᱩᱡᱟᱹᱣ ᱫᱚ ᱦᱩᱭᱩᱜ ᱜᱮ ᱛᱟᱵᱚᱱᱟ᱾ ᱟᱨ ᱚᱱᱟ ᱫᱚ ᱫᱩᱠ ᱟᱨ ᱥᱩᱠ ᱛᱟᱞᱟ ᱛᱮᱜᱮ᱾ ᱱᱤᱛ ᱱᱚᱜᱼᱚᱭ ᱱᱚᱝᱠᱟ, ᱫᱷᱤᱱᱟᱹᱝ ᱚᱠᱟ ᱞᱮᱠᱟ, ᱢᱚᱱᱮ ᱨᱮᱭᱟᱜ ᱠᱟᱛᱷᱟ ᱵᱟᱝ ᱞᱟᱹᱭᱚᱜᱼᱟ᱾ ᱚᱱᱟᱛᱮ ᱫᱩᱠ ᱛᱟᱞᱟᱨᱮ ᱡᱟᱦᱟᱸ ᱥᱟᱢᱟᱝᱚᱜᱼᱟ, ᱚᱱᱟ ᱫᱩᱠ ᱛᱟᱞᱟ ᱛᱮᱜᱮ ᱟᱯᱱᱟᱨ ᱦᱩᱭᱩᱜᱼᱟ ᱛᱟᱵᱚᱱᱟ᱾ ᱟᱨ ᱥᱩᱠ ᱢᱟ ᱥᱟᱱᱟᱢ ᱠᱚᱜᱮ ᱟᱯᱱᱟᱨ ᱥᱟᱱᱟ ᱵᱚᱱᱟ᱾ ᱤᱧᱟᱹᱜ ᱫᱩᱠ ᱨᱮ ᱤᱧ ᱦᱚᱸ ᱜᱚᱲᱚᱧ ᱮᱢᱟᱢᱟ ᱟᱨ ᱤᱧᱟᱹᱜ ᱫᱩᱠ ᱨᱮ ᱟᱢ ᱦᱚᱸ ᱜᱚᱲᱚ ᱤᱢᱟᱹᱧ ᱢᱮ᱾ ᱱᱚᱣᱟ ᱢᱤᱫ ᱨᱤᱛ ᱠᱟᱱᱟ᱾ ᱥᱩᱠ ᱢᱟᱛᱚ ᱟᱡ ᱛᱮᱜᱮ ᱟᱞᱟᱭ ᱴᱷᱮᱱᱮ ᱥᱚᱫᱚᱨᱚᱜᱼᱟ, ᱩᱱ ᱨᱮᱜᱮ ᱚᱱᱟ ᱟᱹᱭᱠᱟᱹᱣ ᱫᱚ ᱟᱴᱠᱟᱨ ᱧᱟᱢᱚᱜᱼᱟ᱾ ᱟᱹᱰᱤ ᱦᱚᱲ ᱱᱚᱝᱠᱟ ᱠᱚ ᱢᱚᱱᱮ ᱡᱚᱝᱟ ᱡᱮ ᱤᱧᱟᱹᱜ ᱡᱤᱭᱚᱱ ᱠᱷᱚᱱ ᱫᱚ ᱡᱟᱹᱱᱤᱡ ᱫᱩᱠ ᱫᱚ ᱵᱟᱝ ᱚᱪᱚᱜᱚᱜᱼᱟ᱾ ᱵᱚᱭᱦᱟ, ᱚᱱᱠᱟ ᱫᱚ ᱵᱟᱝ᱾ ᱫᱩᱠ ᱦᱚᱸᱭ ᱥᱟᱦᱟᱜ ᱜᱮᱭᱟ᱾ ᱛᱚᱵᱮ ᱡᱚᱠᱷᱚᱱ ᱟᱢᱟᱜ ᱥᱟᱢᱟᱝ ᱨᱮ ᱥᱩᱠ ᱮ ᱛᱤᱸᱜᱩᱱᱟ, ᱩᱱᱫᱚ ᱫᱩᱠ ᱦᱚᱸᱭ ᱢᱮᱱ ᱡᱚᱝᱟ, "ᱤᱧᱟᱹᱜ ᱫᱚ ᱱᱚᱰᱮ ᱫᱚ ᱴᱷᱟᱶ ᱵᱟᱹᱱᱩᱜ ᱛᱤᱧᱟ᱾" ᱟᱨ ᱥᱩᱠ ᱦᱚᱸᱭ ᱢᱚᱱᱮ ᱡᱚᱝᱟ, ᱫᱩᱠ ᱡᱮᱠᱷᱚᱱᱮ ᱥᱟᱦᱟ ᱡᱚᱝ ᱠᱟᱱᱟ, ᱦᱟᱯᱮ ᱚᱸᱰᱮ ᱜᱮ ᱤᱧ ᱴᱷᱟᱶ ᱤᱧ ᱦᱟᱢᱮᱴᱟᱱ ᱜᱮ᱾ ᱫᱩᱠ ᱥᱟᱦᱟᱣ ᱥᱟᱦᱟᱣ ᱛᱮ ᱡᱮᱢᱚᱱ ᱫᱩᱠ ᱨᱮᱱᱟᱜ ᱵᱟᱸᱫᱷ ᱯᱮᱨᱮᱡ ᱥᱟᱹᱲᱤᱨᱚᱜᱼᱟ, ᱚᱱᱟ ᱯᱷᱳᱲ ᱠᱟᱛᱮ ᱵᱚᱦᱮᱡ ᱩᱰᱩᱠᱚᱜᱼᱟ, ᱩᱱᱠᱷᱟᱱ ᱜᱮ ᱥᱩᱠ ᱫᱚ ᱚᱱᱟ ᱵᱟᱸᱫᱷ ᱨᱮ ᱟᱡᱟᱜ ᱩᱯᱟᱹᱞ ᱵᱟᱦᱟ ᱨᱚᱦᱚᱭ ᱠᱟᱛᱮ ᱞᱟᱸᱫᱟ ᱦᱚᱪᱚᱭᱟᱭ, ᱫᱷᱟᱹᱨᱛᱤ ᱨᱮ ᱥᱟᱱᱟᱢ ᱠᱚᱴᱷᱮᱱᱮ ᱩᱫᱩᱜ ᱥᱚᱫᱚᱨ ᱟᱠᱚᱣᱟ, "ᱤᱧ ᱫᱩᱧ ᱥᱩᱠ ᱠᱟᱱᱟ" ᱢᱮᱱᱛᱮ᱾ ᱟᱢ ᱫᱚ ᱚᱠᱚᱭᱟᱜ ᱫᱩᱠ ᱧᱮᱞ ᱠᱟᱛᱮ ᱫᱚ ᱟᱞᱚᱢ ᱞᱟᱸᱫᱟ ᱡᱚᱝᱟ ᱟᱨ ᱚᱠᱚᱭᱟᱜ ᱥᱩᱠ ᱧᱮᱞ ᱠᱟᱛᱮ ᱦᱚᱸ ᱟᱞᱚᱢ ᱦᱤᱸᱥᱟᱹᱜᱼᱟ᱾ ᱪᱮᱫᱟᱜ ᱥᱮ ᱧᱩᱛᱟᱹᱛ ᱛᱟᱭᱚᱢ ᱢᱟᱨᱥᱟᱞ ᱡᱮᱢᱚᱱ ᱦᱤᱡᱩᱜᱼᱟ, ᱚᱱᱠᱟᱜᱮ ᱢᱟᱨᱥᱟᱞ ᱛᱟᱭᱚᱢ ᱦᱚᱸ ᱧᱩᱛᱟᱹᱛ ᱫᱚ ᱦᱤᱡᱩᱜ ᱜᱮᱭᱟ᱾ ᱫᱩᱠ ᱟᱨ ᱥᱩᱠ ᱫᱚ ᱚᱠᱚᱭ ᱦᱚᱸ ᱪᱩᱯᱩᱫ ᱠᱟᱛᱮ ᱫᱚ ᱚᱦᱚ ᱵᱚᱱ ᱫᱚᱦᱚ ᱫᱟᱲᱮ ᱠᱮᱠᱤᱱᱟ᱾ ᱚᱱᱠᱟ ᱧᱩᱛᱟᱹᱛ ᱟᱨ ᱢᱟᱨᱥᱟᱞ ᱦᱚᱸ ᱚᱦᱚ ᱵᱚᱱ ᱥᱟᱵ ᱫᱚᱦᱚ ᱠᱮᱠᱤᱱᱟ᱾ ᱚᱱᱟᱛᱤᱧ ᱢᱮᱛᱟᱢᱟ, ᱫᱩᱠ ᱟᱨ ᱥᱩᱠ, ᱧᱩᱛ ᱟᱨ ᱢᱟᱨᱥᱟᱞ ᱛᱟᱞᱟ ᱨᱮᱜᱮ ᱟᱵᱚ ᱫᱚ ᱟᱵᱚᱣᱟᱜ ᱵᱚᱱ ᱠᱟᱹᱢᱤ ᱤᱫᱤ ᱢᱟ᱾ ᱠᱟᱹᱢᱤ ᱢᱟᱲᱟᱝ ᱨᱮᱫᱚ ᱚᱨᱡᱚ ᱫᱚ ᱟᱞᱚᱵᱚᱱ ᱠᱷᱚᱡᱚᱜ ᱢᱟ, ᱪᱮᱫᱟᱜ ᱥᱮ ᱠᱟᱹᱢᱤ ᱚᱱᱩᱥᱟᱨ ᱜᱮ ᱪᱟᱸᱫᱚ ᱵᱚᱸᱜᱟ ᱦᱚᱸ ᱠᱩᱲᱟᱹᱭᱮ ᱮᱢᱟ ᱵᱚᱱᱟ, ᱟᱨ ᱚᱱᱟ ᱛᱮᱜᱮ ᱠᱩᱥᱤ ᱨᱮᱦᱚᱸ ᱛᱟᱦᱮᱱ ᱦᱩᱭᱩᱜ ᱛᱟᱵᱚᱱᱟ᱾ ᱢᱟ ᱮᱱᱠᱷᱟᱱ ᱵᱚᱭᱦᱟ ᱡᱚᱦᱟᱨ, ᱱᱤᱛᱚᱜᱟᱜ ᱛᱷᱩᱛᱤ ᱫᱚ ᱱᱤᱛ ᱞᱮᱠᱟᱜᱮ, ᱟᱨᱦᱚᱸ ᱚᱱᱠᱟᱜᱮ ᱛᱟᱭᱚᱢ ᱫᱟᱨᱟᱢ ᱟᱸᱡᱚᱢ ᱞᱟᱹᱜᱤᱫ ᱛᱮ ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ᱾ ᱢᱟ ᱮᱱᱠᱷᱟᱱ ᱥᱟᱱᱟᱢ ᱠᱚᱜᱮ ᱥᱩᱠ ᱛᱮ ᱥᱟᱶᱟᱨ ᱛᱮ ᱱᱟᱯᱟᱭ ᱛᱮ ᱛᱟᱦᱮᱸ ᱠᱚᱜ ᱛᱟᱵᱚᱱ ᱯᱮ᱾ ᱡᱚᱦᱟᱨ᱾